ᱡᱚᱦᱟᱨ ᱜᱮ ᱜᱟᱛᱮ ᱠᱚ, ᱢᱮᱱᱟᱠᱚ ᱫᱩᱱᱤᱭᱟᱹ ᱨᱮᱱᱟᱜ ᱠᱷᱩᱥᱤ ᱢᱤᱫ ᱛᱚᱨᱚᱯ ᱟᱨ ᱵᱟᱯᱞᱟ ᱨᱮᱱᱟᱜ ᱠᱷᱩᱥᱤ ᱢᱤᱫ ᱛᱚᱨᱚᱯ᱾ ᱜᱟᱛᱮ ᱠᱚ, ᱯᱷᱟᱭᱱᱟᱞᱤ ᱟᱵᱚᱨᱮᱱ ᱥᱟᱱᱛᱷᱟᱞᱤ ᱤᱱᱰᱟᱥᱴᱨᱤ ᱨᱮᱱ ᱢᱤᱫᱴᱮᱡ ᱦᱤᱨᱳᱭᱤᱱ ᱡᱟᱦᱟᱸᱭᱟᱜ ᱧᱩᱛᱩᱢ ᱦᱩᱭᱩᱜ ᱠᱟᱱᱟ ᱜᱟᱜᱚᱨ ᱴᱩᱰᱩ, ᱩᱱᱤᱭᱟᱜ ᱵᱟᱯᱞᱟ ᱦᱩᱭ ᱪᱩᱠᱟᱹᱣ ᱠᱟᱱᱟ᱾ ᱜᱟᱛᱮ ᱠᱚ, ᱡᱮᱭᱥᱮ ᱠᱤ ᱟᱵᱚ ᱵᱷᱤᱰᱤᱭᱳ ᱨᱮ ᱦᱟᱢᱮᱥᱟ ᱟᱯᱰᱮᱴ ᱵᱚᱱ ᱟᱹᱜᱩᱭᱮᱫ ᱛᱟᱦᱮᱱᱟ ᱠᱤ ᱰᱟᱜᱚᱨ ᱴᱩᱰᱩᱣᱟᱜ ᱡᱟᱦᱟᱸ ᱢᱤᱫ ᱫᱷᱟᱣ ᱦᱩᱭᱱᱟ, ᱡᱟᱦᱟᱸ ᱥᱟᱨ ᱥᱟᱹᱜᱩᱱ ᱦᱩᱭᱩᱜ ᱠᱟᱱ ᱛᱟᱦᱮᱱᱟ, ᱩᱥᱠᱮ ᱵᱟᱫ ᱩᱱᱤᱭᱟᱜ ᱦᱚᱨᱚᱜ ᱪᱤᱱᱦᱟᱹ ᱦᱩᱭᱱᱟ, ᱩᱥᱠᱮ ᱵᱟᱫ ᱯᱷᱟᱭᱱᱟᱞᱤ ᱢᱤᱫᱴᱮᱡ ᱟᱯᱰᱮᱴ ᱞᱮᱠᱟᱛᱮ ᱵᱚᱱ ᱦᱮᱡ ᱠᱟᱱᱟ᱾ ᱟᱨ ᱱᱚᱣᱟ ᱫᱚ ᱯᱷᱟᱭᱱᱟᱞ ᱟᱯᱰᱮᱴ ᱠᱟᱱᱟ ᱰᱟᱜᱚᱨ ᱴᱩᱰᱩᱣᱟᱜ ᱞᱟᱭᱤᱯᱷ ᱠᱮ ᱵᱟᱨᱮ ᱛᱮ, ᱟᱨ ᱚᱱᱟ ᱫᱚ ᱦᱩᱭᱩᱜ ᱠᱟᱱᱟ ᱩᱱᱤᱭᱟᱜ ᱵᱟᱯᱞᱟ᱾ ᱟᱭᱢᱟ ᱜᱟᱱ ᱥᱟᱣᱟᱞ ᱢᱮᱱᱟᱜᱼᱟ ᱠᱤ ᱥᱟᱱᱛᱷᱟᱞᱤ ᱚᱰᱤᱭᱮᱱᱥ ᱴᱷᱮᱱ ᱠᱤ ᱟᱠᱷᱤᱨ ᱱᱩᱭᱟᱜ ᱵᱟᱯᱞᱟ ᱚᱠᱚᱭ ᱥᱟᱶᱛᱮ ᱦᱩᱭᱱᱟ, ᱟᱠᱚᱣᱟᱜ ᱰᱤᱥᱴᱨᱤᱠᱴ ᱨᱮ ᱦᱩᱭ ᱠᱟᱱᱟ ᱥᱮ ᱮᱴᱟᱜ ᱰᱤᱥᱴᱨᱤᱠᱴ ᱨᱮ ᱦᱩᱭ ᱠᱟᱱᱟ, ᱥᱮ ᱟᱭᱢᱟ ᱞᱮᱠᱟᱱᱟᱜ ᱥᱟᱣᱟᱞ ᱠᱤ ᱰᱟᱜᱚᱨ ᱴᱩᱰᱩ ᱨᱮᱱ ᱡᱟᱦᱟᱸ ᱦᱟᱥᱵᱮᱱᱰ ᱦᱩᱭᱩᱜ ᱠᱟᱱᱟ ᱩᱱᱤ ᱫᱚ ᱪᱮᱫ ᱮ ᱪᱮᱠᱟᱭᱮᱫᱟ, ᱚᱠᱟᱴᱟᱜ ᱥᱮᱠᱴᱚᱨ ᱨᱮ ᱢᱮᱱᱟᱭᱟ, ᱵᱤᱡᱽᱱᱮᱥ ᱢᱮᱱ ᱠᱟᱱᱟᱭ ᱥᱮ ᱢᱤᱫᱴᱮᱡ ᱡᱚᱵ ᱯᱟᱨᱥᱚᱱᱟᱞᱤᱴᱤ ᱣᱟᱞᱟ ᱠᱟᱱᱟᱭ ᱥᱮ ᱥᱟᱱᱛᱷᱟᱞᱤ ᱮᱠᱴᱨᱮᱥ ᱠᱟᱱᱟᱭ ᱥᱮ ᱪᱤᱞᱤ ᱠᱟᱱᱟᱭ, ᱡᱚᱛᱚᱣᱟᱜ ᱠᱚᱢᱯᱞᱤᱴ ᱡᱟᱱᱠᱟᱨᱤ ᱛᱮᱦᱮᱧᱟᱜ ᱱᱚᱣᱟ ᱵᱷᱤᱰᱤᱭᱳ ᱨᱮ ᱰᱤᱴᱮᱞ ᱛᱮ ᱵᱟᱰᱟᱭ ᱨᱮᱱᱟᱜ ᱵᱚᱱ ᱠᱳᱥᱤᱥᱟ, ᱡᱟᱦᱟᱸ ᱛᱤᱱᱟᱹᱜ ᱡᱟᱱᱠᱟᱨᱤ ᱟᱵᱚ ᱴᱷᱮᱱ ᱮᱵᱮᱞᱮᱵᱮᱞ ᱢᱮᱱᱟᱜᱼᱟ᱾ ᱡᱮᱭᱥᱮ ᱠᱤ ᱞᱟᱦᱟᱨᱮ ᱢᱤᱫᱴᱮᱡ ᱞᱟᱭᱤᱱ ᱤᱧ ᱞᱟᱹᱭ ᱠᱮᱫ ᱛᱟᱵᱚᱱᱟ, ᱵᱟᱯᱞᱟ ᱫᱚ ᱡᱤᱱᱫᱮᱜᱤ ᱨᱮᱱᱟᱜ ᱢᱤᱫᱴᱮᱡ ᱦᱤᱥᱥᱟ ᱠᱟᱱᱟ, ᱡᱟᱦᱟᱸ ᱫᱚ ᱦᱟᱨᱮᱠ ᱦᱚᱲᱟᱜ ᱞᱟᱭᱤᱯᱷ ᱨᱮ ᱦᱤᱡᱩᱜ ᱜᱮᱭᱟ᱾ ᱪᱟᱦᱮ ᱟᱢ ᱫᱚ ᱥᱟᱠᱥᱮᱥᱯᱷᱩᱞ ᱤᱱᱥᱟᱱᱮᱢ ᱛᱟᱦᱮᱱ, ᱪᱟᱦᱮ ᱟᱱᱥᱟᱠᱥᱮᱥᱯᱷᱩᱞ ᱤᱱᱥᱟᱱᱮᱢ ᱛᱟᱦᱮᱱ, ᱪᱟᱦᱮ ᱞᱟᱭᱤᱯᱷ ᱨᱮ ᱠᱩᱪ ᱵᱟᱲᱟ ᱮᱪᱤᱵᱷᱢᱮᱱᱴ ᱛᱟᱦᱮᱱ ᱛᱟᱢ ᱭᱟ ᱵᱟᱝ ᱛᱟᱦᱮᱱ ᱛᱟᱢ, ᱞᱮᱠᱤᱱ ᱵᱟᱯᱞᱟ ᱫᱚ ᱦᱩᱭᱩᱜ ᱜᱮᱭᱟ ᱥᱟᱱᱟᱢ ᱦᱚᱲᱟᱜ ᱢᱤᱫ ᱫᱤᱱ ᱫᱚ᱾ ᱰᱤᱯᱮᱱᱰ ᱫᱟᱭ ᱱᱚᱣᱟ ᱠᱤ ᱟᱜᱟᱨ ᱞᱟᱭᱤᱯᱷ ᱟᱪᱪᱷᱟ ᱵᱚᱱ ᱥᱮᱴᱮᱞ ᱠᱮᱫᱟ, ᱢᱮᱱᱠᱷᱟᱱ ᱟᱪᱪᱷᱟ ᱞᱟᱭᱤᱯᱷ ᱯᱟᱨᱴᱱᱟᱨ ᱵᱚᱱ ᱧᱟᱢ ᱫᱟᱲᱮᱭᱟᱠᱚᱣᱟ, ᱟᱪᱪᱷᱟ ᱦᱚᱲ ᱥᱟᱶᱛᱮ ᱟᱵᱚᱣᱟᱜ ᱠᱚᱱᱴᱮᱠᱴ ᱦᱩᱭ ᱫᱟᱲᱮᱭᱟᱜᱼᱟ, ᱟᱪᱪᱷᱟ ᱢᱤᱫᱴᱮᱡ ᱥᱟᱨᱠᱮᱞ ᱨᱮᱵᱚᱱ ᱪᱟᱞᱟᱣ ᱫᱟᱲᱮᱭᱟᱜᱼᱟ᱾ ᱞᱮᱠᱤᱱ ᱟᱜᱟᱨ ᱞᱟᱭᱤᱯᱷ ᱨᱮ ᱡᱟᱦᱟᱱᱟᱜ ᱵᱟᱵᱚᱱ ᱪᱤᱠᱟᱹ ᱠᱮᱫᱟ, ᱢᱮᱱᱠᱷᱟᱱ ᱯᱷᱤᱨ ᱚᱱᱠᱟᱱᱤᱡ ᱟᱵᱚᱨᱮᱱ ᱞᱟᱭᱤᱯᱷ ᱯᱟᱨᱴᱱᱟᱨ ᱠᱚ ᱦᱤᱡᱩᱜᱼᱟ, ᱡᱮᱞᱮᱠᱟ ᱟᱵᱚᱣᱟᱜ ᱞᱮᱵᱮᱞ ᱛᱟᱦᱮᱱᱟ᱾ ᱜᱟᱛᱮ ᱠᱚ, ᱱᱮᱛᱟᱨ ᱫᱚ ᱨᱤᱞᱮᱥᱚᱱ ᱨᱮᱫᱚ ᱟᱹᱰᱤ ᱢᱮᱴᱟᱨ ᱫᱟ, ᱟᱨ ᱚᱱᱟ ᱫᱚ ᱦᱩᱭᱩᱜ ᱠᱟᱱᱟ ᱞᱮᱵᱮᱞ᱾ ᱟᱜᱟᱨ ᱟᱢᱟᱜ ᱞᱮᱵᱮᱞ ᱟᱪᱪᱷᱟ ᱢᱮᱱᱟᱜᱼᱟ, ᱢᱮᱱᱠᱷᱟᱱ ᱫᱚ ᱟᱪᱪᱷᱟ ᱞᱮᱵᱮᱞ ᱨᱮᱜᱮᱢ ᱪᱟᱞᱟᱜᱼᱟ᱾ ᱛᱚ ᱰᱟᱜᱚᱨ ᱴᱩᱰᱩ ᱢᱤᱫᱴᱮᱡ ᱥᱟᱱᱛᱷᱟᱞᱤ ᱨᱮᱱ ᱚᱱᱠᱟᱱᱤᱡ ᱢᱟᱞᱴᱤ ᱴᱮᱞᱮᱱᱴ ᱮᱠᱴᱨᱮᱥ ᱠᱟᱱᱟ, ᱡᱟᱦᱟᱸ ᱫᱚ ᱢᱤᱫᱴᱮᱡ ᱥᱤᱝᱜᱟᱨ, ᱥᱤᱝᱜᱤᱝ ᱠᱮ ᱪᱷᱮᱛᱨᱚ ᱵᱚᱱ ᱢᱮᱱ ᱫᱟᱲᱮᱭᱟᱜᱼᱟ, ᱰᱟᱱᱥᱤᱝ ᱠᱮ ᱪᱷᱮᱛᱨᱚ ᱵᱚᱱ ᱢᱮᱱ ᱫᱟᱲᱮᱭᱟᱜᱼᱟ, ᱥᱮ ᱮᱠᱴᱤᱝ ᱠᱮ ᱪᱷᱮᱛᱨᱚ ᱵᱚᱱ ᱢᱮᱱ ᱫᱟᱲᱮᱭᱟᱜᱼᱟ, ᱱᱩᱭᱟᱜ ᱫᱚ ᱯᱩᱨᱟᱹ ᱠᱮ ᱯᱩᱨᱟᱹ ᱫᱷᱟᱢᱟᱠᱟᱭ ᱢᱟᱪᱟᱣ ᱪᱩᱠᱟᱹᱣ ᱠᱟᱜᱼᱟ᱾ ᱞᱮᱠᱤᱱ ᱜᱟᱛᱮ ᱠᱚ, ᱛᱤᱦᱤᱧ ᱢᱤᱫᱴᱮᱡ ᱵᱷᱤᱰᱤᱭᱳ ᱥᱳᱥᱟᱞ ᱢᱤᱰᱤᱭᱟ ᱥᱮ ᱭᱩᱴᱩᱵᱽ ᱞᱮᱠᱟᱱᱟᱜ ᱯᱞᱮᱴᱯᱷᱚᱨᱢ ᱨᱮ ᱟᱹᱰᱤ ᱡᱟᱹᱥᱛᱤ ᱵᱷᱟᱭᱨᱟᱞᱚᱜ ᱠᱟᱱᱟ, ᱟᱨ ᱚᱱᱟ ᱫᱚ ᱵᱟᱯᱞᱟ ᱨᱮᱱᱟᱜ ᱵᱷᱤᱰᱤᱭᱳ ᱠᱞᱤᱯ ᱠᱟᱱᱟ᱾ ᱪᱷᱳᱴᱟ ᱥᱟ ᱟᱯᱮ ᱦᱚᱸ ᱱᱚᱰᱮ ᱥᱟᱭᱤᱰ ᱨᱮ ᱧᱮᱞ ᱛᱟᱵᱚᱱ ᱯᱮ᱾ ᱜᱟᱛᱮ ᱠᱚ, ᱱᱚᱣᱟ ᱡᱟᱦᱟᱸ ᱵᱷᱤᱰᱤᱭᱳ ᱠᱞᱤᱯ ᱧᱮᱞ ᱧᱟᱢᱚᱜ ᱠᱟᱱᱟ, ᱱᱩᱭ ᱡᱟᱦᱟᱸ ᱱᱚᱣᱟ ᱵᱷᱤᱰᱤᱭᱳ ᱠᱞᱤᱯ ᱨᱮᱯᱮ ᱧᱮᱞ ᱧᱟᱢᱮ ᱠᱟᱱᱟ, ᱱᱩᱭ ᱠᱟᱱ ᱜᱮᱭᱟᱭ ᱰᱟᱜᱟᱨ ᱴᱩᱰᱩ ᱨᱮᱱ ᱦᱟᱥᱵᱮᱱᱰ ᱫᱚ, ᱟᱨ ᱱᱩᱭ ᱫᱚ ᱨᱤᱭᱮᱞ ᱞᱟᱭᱤᱯᱷ ᱦᱟᱥᱵᱮᱱᱰ ᱠᱟᱱᱟᱭ, ᱢᱟᱱ ᱫᱚ ᱱᱟᱠᱤ ᱨᱤᱞ ᱞᱟᱭᱤᱯᱷ ᱦᱟᱥᱵᱮᱱᱰ ᱠᱟᱱᱟᱭ᱾ ᱟᱭᱢᱟ ᱜᱟᱱ ᱦᱚᱲ ᱫᱚᱠᱚ ᱢᱮᱱᱮᱫ ᱛᱟᱦᱮᱱᱟ ᱠᱤ ᱱᱚᱣᱟ ᱫᱚ ᱢᱤᱫᱴᱮᱡ ᱯᱷᱮᱠ ᱵᱷᱤᱰᱤᱭᱳ ᱯᱮ ᱵᱮᱱᱟᱣ ᱮᱫᱟ, ᱭᱩᱴᱩᱵᱟᱨᱥ ᱫᱤᱢᱟᱜᱽ ᱠᱷᱟᱨᱟᱯ ᱪᱩᱠᱟᱹᱣ ᱠᱟᱱ ᱛᱟᱯᱮᱭᱟ, ᱟᱭᱢᱟ ᱞᱮᱠᱟᱱᱟᱜ ᱥᱤᱨᱤᱯ ᱟᱨ ᱥᱤᱨᱤᱯ ᱟᱯᱷᱣᱟ ᱯᱮ ᱯᱷᱮᱞᱟᱣ ᱮᱫᱟ, ᱞᱮᱠᱤᱱ ᱵᱟᱝ, ᱰᱟᱜᱟᱨ ᱴᱩᱰᱩ ᱠᱷᱩᱫ ᱚᱯᱷᱤᱥᱤᱭᱟᱞ ᱡᱟᱦᱟᱸ ᱯᱷᱮᱥᱵᱩᱠ ᱯᱮᱡᱽ ᱢᱮᱱᱟᱜᱼᱟ, ᱚᱱᱟᱨᱮ ᱠᱷᱩᱫ ᱧᱮᱞ ᱠᱟᱛᱮ ᱱᱚᱝᱠᱟ ᱵᱷᱤᱰᱤᱭᱳ ᱵᱮᱱᱟᱣ ᱦᱩᱭᱩᱜ ᱠᱟᱱ ᱛᱟᱦᱮᱱᱟ᱾ ᱜᱟᱛᱮ ᱠᱚ, ᱥᱳᱥᱟᱞ ᱢᱤᱰᱤᱭᱟ ᱠᱮ ᱢᱟᱫᱷᱭᱚᱢ ᱛᱮᱜᱮ ᱟᱵᱚ ᱱᱚᱣᱟ ᱯᱟᱛᱟ ᱪᱟᱞᱟᱣ ᱠᱟᱜ ᱵᱚᱱᱟ, ᱱᱩᱭ ᱡᱟᱦᱟᱸ ᱱᱩᱭ ᱨᱮᱱ ᱡᱟᱶᱟᱭ ᱢᱮᱱᱟᱭᱟ, ᱱᱩᱭ ᱫᱚ ᱟᱯᱮ ᱱᱚᱰᱮ ᱯᱷᱳᱴᱳ ᱯᱮ ᱧᱮᱞ ᱧᱟᱢ ᱫᱟᱲᱮᱭᱟᱛᱟᱭᱟ, ᱟᱨ ᱱᱩᱭᱟᱜ ᱧᱩᱛᱩᱢ ᱫᱚ ᱪᱷᱟᱹᱴᱩ ᱨᱟᱢ ᱢᱮᱱᱟᱜᱼᱟ, ᱱᱚᱝᱠᱟ ᱥᱳᱥᱟᱞ ᱢᱤᱰᱤᱭᱟ ᱨᱮ ᱵᱷᱟᱭᱨᱟᱞᱚᱜ ᱠᱟᱱᱟ᱾ ᱣᱮᱞ, ᱡᱟᱦᱟᱸᱭ ᱚᱱᱟ ᱟᱥᱯᱟᱥ ᱨᱮ ᱢᱮᱱᱟᱜ ᱵᱚᱱᱟ, ᱡᱟᱦᱟᱸ ᱰᱟᱜᱟᱨ ᱴᱩᱰᱩ ᱡᱟᱦᱟᱸ ᱢᱮᱱᱟᱭᱟ, ᱚᱱᱟ ᱟᱛᱳ ᱨᱮᱱ ᱠᱟᱱᱟ ᱯᱮ, ᱩᱱᱠᱩ ᱦᱚᱲ ᱱᱚᱣᱟ ᱵᱷᱤᱰᱤᱭᱳ ᱧᱮᱞ ᱠᱟᱛᱮ ᱠᱚᱢᱮᱱᱴ ᱫᱟᱲᱮᱭᱟᱜᱼᱟ ᱯᱮ ᱠᱤ ᱟᱠᱷᱤᱨ ᱰᱟᱜᱟᱨ ᱴᱩᱰᱩ ᱨᱮᱱ ᱡᱟᱶᱟᱭᱟᱜ ᱧᱩᱛᱩᱢ ᱪᱮᱫ ᱠᱟᱱᱟ, ᱭᱟ ᱡᱟᱦᱟᱸᱭ ᱚᱱᱠᱟᱱᱤᱡ ᱦᱚᱲ ᱡᱟᱦᱟᱸᱭ ᱫᱚ ᱠᱟᱨᱰ ᱯᱚᱦᱚᱸᱪᱟᱣ ᱟᱠᱚ ᱛᱟᱦᱮᱱᱟ, ᱩᱱᱠᱩ ᱠᱚ ᱵᱟᱲᱟᱭ ᱫᱟᱲᱮᱭᱟᱜᱼᱟ ᱠᱤ ᱰᱟᱜᱟᱨ ᱴᱩᱰᱩ ᱨᱮᱱ ᱦᱟᱥᱵᱮᱱᱰᱟᱜ ᱧᱩᱛᱩᱢ ᱫᱚ ᱪᱮᱫ ᱠᱟᱱᱟ᱾ ᱟᱨ ᱡᱟᱦᱟᱸ ᱟᱛᱳ ᱦᱚᱲ ᱢᱮᱱᱟᱜ ᱠᱚᱣᱟ ᱥᱮ ᱩᱱᱠᱩ ᱨᱮᱱ ᱡᱟᱦᱟᱸ ᱨᱤᱞᱮᱴᱤᱵᱷ ᱢᱮᱱᱟᱜ ᱠᱚᱣᱟ, ᱩᱱᱠᱩ ᱠᱚ ᱵᱟᱲᱟᱭ ᱫᱟᱲᱮᱭᱟᱜᱼᱟ ᱠᱤ ᱩᱱᱤ ᱨᱮᱱ ᱦᱟᱥᱵᱮᱱᱰ ᱫᱚ ᱪᱮᱠᱟᱭᱮᱫᱟ᱾ ᱪᱮᱫᱟᱜ ᱥᱮ ᱟᱵᱚ ᱴᱷᱮᱱ ᱚᱯᱷᱤᱥᱤᱭᱟᱞᱤ ᱠᱳᱭ ᱵᱷᱤ ᱡᱟᱱᱠᱟᱨᱤ ᱵᱟᱹᱱᱩᱜᱼᱟ ᱩᱱᱟᱹᱜ ᱵᱮᱥ ᱛᱮᱫᱚ ᱠᱤ ᱩᱱᱤᱧ ᱞᱟᱹᱭ ᱫᱟᱲᱮᱭᱟᱵᱚᱱᱟ ᱠᱤ ᱢᱤᱫᱴᱮᱱ ᱨᱮᱞᱣᱮ ᱥᱮᱠᱴᱚᱨ ᱨᱮ ᱢᱮᱱᱟᱭᱟ ᱥᱮ ᱦᱟᱱᱟ ᱯᱨᱚᱯᱷᱮᱥᱚᱱᱟᱞᱤ ᱡᱚᱵ ᱢᱮᱱᱟᱜ ᱛᱟᱭᱟ᱾ ᱱᱚᱣᱟ ᱪᱤᱡᱽ ᱞᱟᱹᱭ ᱫᱚ ᱢᱤᱫᱴᱮᱡ ᱢᱚᱛᱞᱚᱵ ᱟᱱᱚᱛᱷᱮᱱᱴᱤᱠ ᱱᱤᱭᱩᱡᱽ ᱦᱩᱭ ᱫᱟᱲᱮᱭᱟᱜᱼᱟ, ᱚᱱᱟᱛᱮ ᱩᱱᱟᱹᱜ ᱰᱤᱯᱞᱤ ᱫᱚ ᱵᱟᱵᱚᱱ ᱞᱟᱹᱭ ᱫᱟᱲᱮᱭᱟᱜᱼᱟ᱾ ᱞᱮᱠᱤᱱ ᱵᱟᱯᱞᱟ ᱫᱚ ᱯᱷᱟᱭᱱᱟᱞᱤ ᱦᱩᱭ ᱪᱩᱠᱟᱹᱣ ᱮᱱᱟ᱾ ᱛᱚ ᱜᱟᱛᱮ ᱠᱚ, ᱵᱟᱯᱞᱟ ᱫᱚ ᱡᱤᱵᱚᱱ ᱨᱮᱱᱟᱜ ᱢᱤᱫᱴᱮᱡ ᱚᱱᱠᱟᱱᱟᱜ ᱦᱤᱥᱥᱟᱹ ᱠᱟᱱᱟ, ᱡᱟᱦᱟᱸ ᱫᱚ ᱡᱤᱵᱚᱱ ᱨᱮᱱᱟᱜ ᱱᱟᱭᱟ ᱥᱩᱨᱩᱣᱟᱛ ᱦᱩᱭᱩᱜ ᱠᱟᱱᱟ᱾ ᱟᱨ ᱥᱟᱱᱛᱷᱟᱞᱤ ᱤᱱᱰᱟᱥᱴᱨᱤ ᱨᱮᱱ ᱡᱟᱦᱟᱸ ᱦᱤᱨᱳᱭᱤᱱ ᱰᱟᱜᱟᱨ ᱴᱩᱰᱩ ᱟᱭᱟᱜ ᱱᱟᱭᱟ ᱞᱟᱭᱤᱯᱷ ᱨᱮᱱᱟᱜ ᱡᱟᱨᱱᱤ ᱮ ᱥᱴᱟᱨᱴ ᱪᱩᱠᱟᱹᱣ ᱟᱠᱟᱫᱼᱟ, ᱟᱨ ᱚᱠᱚᱭ ᱥᱟᱶᱛᱮ ᱱᱚᱰᱮ ᱟᱯᱮ ᱯᱷᱳᱴᱳ ᱯᱮ ᱧᱮᱞ ᱧᱟᱢ ᱫᱟᱲᱮᱭᱟᱜᱼᱟ᱾ ᱜᱟᱛᱮ ᱠᱚ, ᱮᱠᱪᱩᱭᱟᱞ ᱨᱮ ᱱᱩᱭᱟᱜ ᱡᱟᱦᱟᱸ ᱯᱩᱨᱟᱹ ᱰᱤᱴᱮᱞᱥ ᱫᱚ ᱵᱟᱝ ᱵᱟᱲᱟᱭ ᱠᱟᱱᱟ ᱠᱤ ᱱᱩᱭ ᱫᱚ ᱚᱠᱟᱴᱟᱜ ᱯᱷᱤᱞᱰ ᱠᱷᱚᱱ ᱢᱮᱱᱟᱭᱟ ᱟᱨ ᱪᱮᱫ ᱮ ᱪᱤᱠᱟᱹᱭ ᱛᱟᱦᱮᱱᱟ, ᱞᱮᱠᱤᱱ ᱡᱟᱦᱟᱸ ᱞᱮᱠᱟ ᱰᱟᱜᱟᱨ ᱴᱩᱰᱩᱣᱟᱜ ᱯᱟᱨᱥᱚᱱᱟᱞᱤᱴᱤ ᱢᱮᱱᱟᱜᱼᱟ, ᱚᱱᱟ ᱦᱤᱥᱟᱹᱵ ᱛᱮ ᱟᱵᱚ ᱯᱟᱛᱟ ᱪᱟᱞᱟᱣ ᱵᱚᱱ ᱠᱟᱱᱟ ᱠᱤ ᱱᱩᱭ ᱫᱚ ᱟᱪᱪᱷᱟ ᱠᱷᱟᱥᱟ ᱢᱚᱛᱞᱚᱵ ᱵᱮᱠᱜᱨᱟᱣᱩᱱᱰ ᱠᱷᱚᱱ ᱜᱮ ᱵᱤᱞᱚᱝ ᱫᱟᱭ, ᱟᱨ ᱱᱤᱛᱚᱜ ᱰᱟᱜᱟᱨ ᱴᱩᱰᱩ ᱱᱩᱭ ᱨᱮᱱ ᱦᱟᱥᱵᱮᱱᱰ ᱮ ᱵᱮᱱᱟᱣ ᱪᱩᱠᱟᱹᱣ ᱠᱟᱱᱟ᱾ ᱟᱹᱰᱤ ᱢᱚᱛᱞᱚᱵ ᱰᱟᱜᱟᱨ ᱴᱩᱰᱩ ᱨᱮᱱ ᱦᱟᱥᱵᱮᱱᱰ ᱠᱟᱱᱟᱭ ᱱᱩᱭ ᱫᱚ, ᱟᱨ ᱱᱤᱛᱚᱜ ᱟᱹᱰᱤ ᱱᱟᱥᱤᱵᱟᱱ ᱦᱚᱲ ᱠᱟᱱᱟ, ᱡᱟᱦᱟᱸ ᱫᱚ ᱢᱤᱫᱴᱮᱱ ᱢᱟᱞᱴᱤ ᱴᱮᱞᱮᱱᱴ ᱦᱤᱨᱳᱭᱤᱱ ᱱᱩᱭ ᱨᱮᱱ ᱞᱟᱭᱤᱯᱷ ᱯᱟᱨᱴᱱᱟᱨ ᱮ ᱵᱮᱱᱟᱣ ᱮᱱᱟ᱾ ᱟᱨ ᱱᱤᱛᱚᱜ ᱫᱚ ᱱᱩᱠᱤᱱᱟᱜ ᱞᱟᱭᱤᱯᱷ ᱨᱮᱱᱟᱜ ᱫᱩᱠ ᱥᱩᱠ ᱵᱟᱱᱟ ᱦᱚᱲ ᱢᱤᱫ ᱛᱮᱠᱤᱱ ᱵᱤᱛᱟᱹᱣᱟ, ᱟᱹᱠᱤᱱᱟᱜ ᱡᱟᱦᱟᱸ ᱯᱨᱚᱵᱞᱮᱢᱥ ᱢᱮᱱᱟᱜᱼᱟ ᱞᱟᱭᱤᱯᱷ ᱨᱮ, ᱚᱱᱟ ᱮᱠ ᱫᱩᱥᱨᱮ ᱠᱮ ᱥᱟᱛᱷ ᱠᱤᱱ ᱥᱮᱭᱟᱨᱟ, ᱟᱨ ᱡᱟᱦᱟᱸ ᱞᱮᱠᱟᱛᱮ ᱟᱹᱠᱤᱱᱟᱜ ᱞᱟᱭᱤᱯᱷ ᱨᱮᱱᱟᱜ ᱡᱟᱦᱟᱸ ᱱᱟᱣ ᱦᱩᱭᱩᱜ ᱠᱟᱱᱟ, ᱞᱟᱭᱤᱯᱷ ᱨᱮᱱᱟᱜ ᱡᱟᱦᱟᱸ ᱡᱟᱨᱱᱤ ᱦᱩᱭᱩᱜ ᱠᱟᱱᱟ, ᱞᱟᱦᱟ ᱥᱮᱫ ᱤᱫᱤ ᱨᱮᱱᱟᱜ ᱠᱤᱱ ᱠᱳᱥᱤᱥᱟ᱾ ᱜᱟᱛᱮ ᱠᱚ, ᱞᱟᱭᱤᱯᱷ ᱫᱚ ᱢᱤᱫᱴᱮᱡ ᱮᱨᱳᱯᱞᱮᱱ ᱞᱮᱠᱟ ᱢᱮᱱᱟᱜᱼᱟ, ᱡᱟᱦᱟᱸ ᱨᱮ ᱵᱟᱨᱭᱟ ᱯᱟᱭᱞᱚᱴ ᱠᱚ ᱛᱟᱦᱮᱱ ᱠᱟᱱᱟ, ᱢᱤᱫᱴᱮᱡ ᱯᱟᱭᱞᱚᱴ ᱟᱨ ᱢᱤᱫᱴᱮᱡ ᱫᱚ ᱢᱚᱛᱞᱚᱵ ᱠᱳ ᱯᱟᱭᱞᱚᱴ᱾ ᱛᱚ ᱱᱩᱠᱤᱱ ᱟᱜᱟᱨ ᱵᱟᱱᱟᱨ ᱠᱳ ᱯᱟᱭᱞᱚᱴ ᱡᱟᱦᱟᱸ ᱛᱤᱨᱮ ᱯᱨᱚᱵᱞᱮᱢ ᱨᱮ ᱯᱟᱲᱟᱜᱼᱟ, ᱩᱱᱨᱮ ᱡᱟᱦᱟᱸ ᱩᱱᱤ ᱯᱟᱭᱞᱚᱴ ᱮ ᱛᱟᱦᱮᱱᱟ ᱩᱱᱤ ᱥᱟᱛᱷ ᱮ ᱮᱢᱟᱭᱟ, ᱟᱨ ᱡᱟᱦᱟᱸ ᱠᱟᱵᱷᱤ ᱠᱟᱵᱷᱟᱨ ᱚᱱᱠᱟ ᱦᱩᱭᱩᱜ ᱛᱟᱦᱮᱱᱟ ᱠᱤ ᱡᱟᱦᱟᱸ ᱯᱟᱭᱞᱚᱴ ᱢᱮᱱᱟᱭᱟ, ᱡᱟᱦᱟᱸ ᱞᱮᱠᱟ ᱤᱢᱟᱨᱡᱮᱱᱥᱤ ᱦᱩᱭ ᱤᱫᱤᱭᱟ, ᱩᱱ ᱥᱚᱢᱚᱭ ᱨᱮ ᱩᱱᱤ ᱨᱮᱱ ᱠᱳ ᱯᱟᱭᱞᱚᱴ ᱥᱟᱛᱷ ᱨᱮ ᱛᱟᱦᱮᱱᱟ᱾ ᱛᱚ ᱞᱟᱭᱤᱯᱷ ᱯᱟᱨᱴᱱᱟᱨ ᱦᱚᱸ ᱵᱟᱥ ᱡᱟᱥᱴ ᱞᱟᱭᱤᱠ ᱱᱚᱝᱠᱟ ᱠᱟᱱ ᱜᱮᱭᱟ᱾ ᱟᱨ ᱞᱟᱭᱤᱯᱷ ᱫᱚ ᱢᱤᱫᱴᱮᱡ ᱩᱲᱟᱱ ᱠᱟᱱᱟ, ᱡᱟᱦᱟᱸ ᱫᱚ ᱟᱹᱰᱤ ᱢᱤᱫᱴᱮᱡ ᱠᱷᱩᱵᱥᱩᱨᱚᱛ ᱥᱟᱯᱷᱟᱨ ᱠᱟᱱᱟ᱾ ᱟᱨ ᱱᱚᱣᱟ ᱠᱷᱩᱵᱥᱩᱨᱚᱛ ᱥᱟᱯᱷᱟᱨ ᱨᱮᱱᱟᱜ ᱥᱩᱨᱩᱣᱟᱛ ᱰᱟᱜᱟᱨ ᱴᱩᱰᱩᱣᱟᱜ ᱞᱟᱭᱤᱯᱷ ᱨᱮ ᱱᱤᱛᱚᱜ ᱫᱚ ᱥᱴᱟᱨᱴ ᱪᱩᱠᱟᱹᱣ ᱠᱟᱱᱟ᱾ ᱱᱤᱛ ᱠᱷᱚᱱ ᱞᱟᱦᱟ ᱨᱮ ᱡᱟᱦᱟᱸ ᱛᱤᱱᱟᱹᱜ ᱜᱮ ᱞᱟᱭᱤᱯᱷ ᱵᱚᱱ ᱧᱮᱞ ᱞᱮᱫᱟ, ᱚᱱᱟ ᱫᱚ ᱥᱤᱨᱯ ᱢᱤᱫᱴᱮᱡ ᱨᱤᱞᱥ ᱛᱟᱦᱮᱸ ᱞᱮᱱᱟ, ᱨᱤᱞᱥ ᱞᱟᱭᱤᱯᱷ ᱨᱮᱱᱟᱜ ᱛᱟᱦᱮᱸ ᱞᱮᱱᱟ, ᱡᱟᱦᱟᱸ ᱫᱚ ᱢᱤᱫᱴᱮᱡ ᱥᱟᱱᱛᱷᱟᱞᱤ ᱮᱱᱴᱟᱨᱴᱮᱱᱢᱮᱱᱴ ᱭᱟ ᱟᱵᱚ ᱦᱟᱥᱟ ᱵᱷᱟᱥᱟ ᱵᱟᱧᱪᱟᱣ ᱞᱟᱹᱜᱤᱫ ᱛᱮ ᱟᱭᱢᱟ ᱜᱟᱱ ᱢᱚᱡᱽ ᱢᱚᱡᱽ ᱯᱷᱤᱞᱢ ᱭᱟ ᱛᱚᱵᱚᱱ ᱢᱮᱱ ᱫᱟᱲᱮᱭᱟᱜᱼᱟ ᱮᱞᱵᱟᱢ ᱵᱷᱤᱰᱤᱭᱳ ᱟᱵᱚ ᱥᱟᱱᱛᱷᱟᱞᱤ ᱨᱮᱱ, ᱟᱵᱚᱨᱮᱱ ᱡᱟᱦᱟᱸ ᱥᱟᱱᱛᱷᱟᱞᱤ ᱨᱮᱱ ᱦᱤᱨᱳᱭᱤᱱ ᱢᱮᱱᱟᱭᱟ, ᱡᱟᱦᱟᱸᱭ ᱧᱩᱛᱩᱢ ᱦᱩᱭᱩᱜ ᱠᱟᱱᱟ ᱰᱟᱜᱟᱨ ᱴᱩᱰᱩ, ᱩᱱᱤ ᱯᱷᱟᱭᱱᱟᱞᱤ ᱟᱹᱜᱩ ᱪᱩᱠᱟᱹᱣ ᱟᱠᱟᱫ ᱛᱟᱦᱮᱱᱟᱭ᱾ ᱟᱨ ᱵᱚᱱ ᱢᱚᱡᱽ ᱢᱚᱡᱽ ᱯᱷᱤᱞᱢ ᱥᱮ ᱮᱞᱵᱟᱢ ᱵᱷᱤᱰᱤᱭᱳ ᱯᱨᱚᱯᱷᱮᱥᱚᱱᱟᱞᱤ ᱵᱚᱱ ᱧᱮᱞ ᱪᱩᱠᱟᱹᱣ ᱟᱠᱟᱫ ᱛᱟᱦᱮᱱᱟ, ᱪᱟᱦᱮ ᱚᱱᱟ ᱫᱚ ᱯᱨᱚᱯᱷᱮᱥᱚᱱᱟᱞᱤ ᱦᱩᱭᱮᱱ, ᱪᱟᱦᱮ ᱢᱤᱫᱴᱮᱡ ᱟᱵᱚᱣᱟᱜ ᱠᱟᱞᱪᱟᱨ ᱠᱷᱚᱱ ᱨᱤᱞᱮᱴᱮᱰ ᱦᱩᱭᱮᱱ, ᱦᱟᱨᱮᱠ ᱞᱮᱠᱟᱱᱟᱜ ᱮᱞᱵᱟᱢ ᱵᱷᱤᱰᱤᱭᱳ ᱫᱚ ᱱᱩᱭᱟᱜ ᱟᱹᱰᱤ ᱛᱟᱜᱽᱲᱟ ᱛᱟᱦᱮᱱ ᱠᱟᱱ ᱛᱟᱦᱮᱱᱟ᱾ ᱣᱮᱞ, ᱱᱤᱛᱚᱜ ᱫᱚ ᱟᱹᱰᱤ ᱢᱟᱨᱟᱝ ᱥᱟᱣᱟᱞ ᱦᱟᱸᱜ ᱚᱰᱤᱭᱮᱱᱥ ᱠᱚ ᱢᱮᱱᱟ ᱠᱤ ᱪᱮᱫ ᱵᱟᱯᱞᱟ ᱛᱟᱭᱱᱚᱢ ᱫᱟᱫᱟ ᱱᱩᱭᱟᱜ ᱵᱷᱤᱰᱤᱭᱳ ᱦᱤᱡᱩᱜ ᱜᱮᱭᱟ? ᱵᱤᱞᱠᱩᱞ ᱦᱤᱡᱩᱜᱼᱟ᱾ ᱟᱨ ᱢᱤᱫᱴᱮᱡ ᱱᱟᱭᱟ ᱮᱱᱟᱨᱡᱤ, ᱱᱟᱭᱟ ᱡᱳᱥ ᱠᱮ ᱥᱟᱛᱷ ᱟᱨᱦᱚᱸ ᱟᱵᱚ ᱥᱟᱱᱛᱷᱟᱞᱤ ᱤᱱᱰᱟᱥᱴᱨᱤ ᱱᱩᱭᱟᱜ ᱠᱟᱢᱵᱮᱠ ᱵᱚᱱ ᱧᱮᱞ ᱪᱩᱠᱟᱹᱣᱟ ᱦᱟᱸᱜ ᱜᱟᱛᱮ ᱠᱚ᱾ ᱟᱨ ᱱᱚᱣᱟ ᱫᱚ ᱢᱤᱫᱴᱮᱡ ᱟᱹᱰᱤ ᱢᱟᱨᱟᱝ ᱫᱷᱟᱢᱟᱠᱮᱫᱟᱨ ᱠᱟᱢᱵᱮᱠ ᱛᱟᱦᱮᱱ ᱛᱟᱭᱟ, ᱪᱮᱫᱟᱜ ᱥᱮ ᱱᱚᱣᱟ ᱠᱮ ᱵᱟᱫ ᱩᱱᱤᱭᱟᱜ ᱟᱹᱰᱤ ᱢᱚᱡᱽ ᱢᱚᱡᱽ ᱯᱨᱚᱡᱮᱠᱴ ᱦᱟᱸᱜ ᱵᱚᱱ ᱧᱮᱞ ᱧᱟᱢ ᱛᱟᱭᱟ᱾ ᱟᱨ ᱡᱚᱛᱚ ᱦᱚᱲ ᱛᱟᱺᱜᱤ ᱨᱮ ᱛᱟᱦᱮᱱ ᱛᱟᱵᱚᱱ ᱯᱮ, ᱪᱮᱫᱟᱜ ᱥᱮ ᱱᱚᱝᱠᱟᱱᱟᱜ ᱥᱟᱱᱛᱷᱟᱞᱤ ᱮᱞᱵᱟᱢ, ᱯᱷᱤᱞᱢ ᱟᱨ ᱡᱟᱦᱟᱸ ᱛᱤᱱᱟᱹᱜ ᱜᱮ ᱫᱷᱟᱢᱟᱠᱮᱫᱟᱨ ᱵᱷᱤᱰᱤᱭᱳ ᱦᱤᱡᱩᱜᱼᱟ, ᱥᱟᱱᱟᱢ ᱠᱮ ᱥᱟᱱᱟᱢ ᱰᱟᱜᱟᱨ ᱴᱩᱰᱩᱣᱟᱜ ᱱᱤᱛᱚᱜ ᱫᱚ ᱟᱨ ᱢᱤᱫᱴᱮᱡ ᱥᱟᱱᱫᱟᱨ ᱯᱟᱨᱯᱷᱚᱨᱢᱮᱱᱥ ᱠᱮ ᱥᱟᱛᱷ ᱨᱤᱴᱟᱨᱱ ᱵᱚᱱ ᱧᱮᱞ ᱧᱟᱢᱟ ᱦᱟᱸᱜ᱾ ᱛᱚ ᱜᱟᱛᱮ ᱠᱚ, ᱛᱤᱦᱤᱧᱟᱜ ᱱᱚᱣᱟ ᱵᱷᱤᱰᱤᱭᱳ ᱨᱮ ᱟᱯᱮ ᱡᱚᱛᱚ ᱥᱟᱱᱛᱷᱟᱞᱤ ᱚᱰᱤᱭᱮᱱᱥ ᱯᱷᱟᱭᱱᱟᱞᱤ ᱱᱚᱣᱟ ᱵᱚᱱ ᱵᱟᱲᱟᱭ ᱪᱩᱠᱟᱹᱣ ᱠᱮᱫᱟ ᱠᱤ ᱰᱟᱜᱟᱨ ᱴᱩᱰᱩ ᱫᱤᱫᱤᱭᱟᱜ ᱫᱚ ᱵᱟᱯᱞᱟ ᱦᱩᱭ ᱪᱩᱠᱟᱹᱣ ᱠᱟᱱᱟ ᱟᱨ ᱱᱤᱛᱚᱜ ᱫᱚ ᱟᱹᱰᱤ ᱨᱟᱹᱥᱠᱟᱹ ᱟᱨ ᱠᱷᱩᱥᱤ ᱠᱮ ᱥᱟᱛᱷ ᱟᱭᱟᱜ ᱞᱟᱭᱤᱯᱷ ᱱᱤᱛᱚᱜ ᱫᱚ ᱵᱤᱛᱟᱹᱣ ᱨᱮᱱᱟᱜ ᱮ ᱠᱳᱥᱤᱥᱟ᱾ ᱣᱮᱞ ᱜᱟᱛᱮ ᱠᱚ, ᱟᱯᱮ ᱠᱚᱝᱜᱨᱮᱪᱩᱞᱮᱥᱚᱱ ᱱᱤᱛ ᱦᱟᱹᱵᱤᱡ ᱛᱮᱯᱮ ᱮᱢ ᱠᱟᱣᱫᱮᱭᱟ ᱥᱮ ᱵᱟᱝ, ᱠᱚᱝᱜᱨᱮᱪᱩᱞᱮᱥᱚᱱ ᱯᱮ ᱚᱞ ᱠᱟᱜᱼᱟ ᱥᱮ ᱵᱟᱝ, ᱠᱚᱢᱮᱱᱴ ᱨᱮ ᱡᱟᱹᱨᱩᱲ ᱚᱞ ᱛᱟᱵᱚᱱ ᱯᱮ᱾ ᱰᱟᱜᱟᱨ ᱴᱩᱰᱩ ᱫᱤᱫᱤ ᱟᱜᱟᱨ ᱱᱚᱣᱟ ᱵᱷᱤᱰᱤᱭᱳ ᱧᱮᱞ ᱠᱮᱫ ᱛᱟᱵᱚᱱᱟ, ᱢᱮᱱᱠᱷᱟᱱ ᱛᱤᱱᱟᱹᱜ ᱨᱟᱹᱥᱠᱟᱹᱭ ᱵᱩᱡᱷᱟᱹᱣᱟ ᱠᱤ ᱤᱧᱟᱹᱜ ᱠᱚᱝᱜᱨᱮᱪᱩᱞᱮᱥᱚᱱ ᱱᱤᱱᱟᱹᱜ ᱦᱚᱲ ᱠᱚ ᱮᱢ ᱠᱟᱣᱫᱤᱧᱟ᱾ ᱨᱟᱡᱮᱥ ᱥᱚᱨᱮᱱ ᱚᱯᱷᱤᱥᱤᱭᱟᱞ ᱭᱩᱴᱩᱵᱽ ᱪᱮᱱᱮᱞ ᱨᱮᱱ ᱡᱟᱦᱟᱸ ᱛᱤᱱᱟᱹᱜ ᱜᱮ ᱥᱟᱵᱥᱠᱨᱟᱭᱵᱟᱨ ᱢᱮᱱᱟᱜ ᱯᱮᱭᱟ, ᱡᱟᱹᱨᱩᱲ ᱠᱚᱝᱜᱨᱮᱪᱩᱞᱮᱥᱚᱱ ᱚᱞ ᱛᱟᱵᱚᱱ ᱯᱮ, ᱪᱮᱫᱟᱜ ᱥᱮ ᱟᱯᱮᱭᱟᱜ ᱢᱤᱫᱴᱮᱡ ᱠᱚᱝᱜᱨᱮᱪᱩᱞᱮᱥᱚᱱ ᱛᱮ ᱢᱤᱫᱴᱮᱡ ᱦᱚᱲᱟᱜ ᱡᱤᱱᱫᱮᱜᱤ ᱨᱮᱱᱟᱜ ᱱᱟᱭᱟ ᱥᱩᱨᱩᱣᱟᱛ ᱦᱩᱭᱩᱜ ᱠᱟᱱᱟ᱾ ᱛᱚ ᱠᱚᱝᱜᱨᱮᱪᱩᱞᱮᱥᱚᱱ ᱛᱚ ᱵᱟᱱᱛᱟ ᱦᱟᱭ ᱢᱮᱨᱮ ᱵᱷᱟᱭ, ᱡᱚᱞᱫᱤ ᱚᱞ ᱛᱟᱵᱚᱱ ᱯᱮ ᱠᱚᱝᱜᱨᱮᱪᱩᱞᱮᱥᱚᱱ, ᱟᱨ ᱵᱚᱱ ᱧᱟᱯᱟᱢ ᱠᱟᱱᱟ ᱦᱟᱸᱜ ᱟᱨ ᱢᱤᱫᱴᱮᱡ ᱱᱚᱝᱠᱟ ᱜᱮ ᱤᱱᱴᱟᱨᱵᱷᱤᱭᱩ ᱵᱷᱤᱰᱤᱭᱳ ᱞᱮᱠᱟᱛᱮ ᱰᱟᱜᱟᱨ ᱴᱩᱰᱩ ᱫᱤᱫᱤᱭᱟᱜ ᱠᱳᱥᱤᱥ ᱟᱵᱚᱱ ᱠᱤ ᱢᱤᱫᱴᱮᱡ ᱚᱱᱠᱟᱱᱟᱜ ᱵᱷᱤᱰᱤᱭᱳ ᱵᱮᱱᱟᱜ ᱢᱟ ᱡᱟᱦᱟᱸ ᱨᱮ ᱰᱟᱜᱟᱨ ᱴᱩᱰᱩ ᱫᱤᱫᱤ ᱥᱟᱛᱷ ᱨᱮ ᱛᱟᱦᱮᱱ ᱢᱟ ᱟᱨ ᱵᱚᱱ ᱠᱩᱞᱤᱭᱮ ᱢᱟ ᱠᱤ ᱟᱢ ᱥᱟᱱᱛᱷᱟᱞᱤ ᱚᱰᱤᱭᱮᱱᱥ ᱢᱚᱛᱞᱚᱵ ᱪᱮᱫ ᱢᱮᱱᱮᱢ ᱢᱮᱛᱟᱣ ᱠᱚ ᱠᱟᱱᱟ, ᱛᱚ ᱟᱭᱢᱟ ᱞᱮᱠᱟᱱᱟᱜ ᱪᱤᱡᱮ ᱦᱩᱭᱩᱜᱼᱟ ᱦᱟᱸᱜ, ᱞᱮᱠᱤᱱ ᱱᱤᱛᱚᱜ ᱣᱮᱴ ᱮᱱᱰ ᱣᱟᱪ ᱦᱩᱭᱩᱜᱼᱟ᱾ ᱛᱤᱦᱤᱧ ᱦᱟᱹᱵᱤᱡ ᱛᱮ ᱟᱵᱚ ᱰᱟᱜᱟᱨ ᱴᱩᱰᱩᱣᱟᱜ ᱚᱠᱟᱴᱟᱜ ᱵᱷᱤᱰᱤᱭᱳ ᱵᱚᱱ ᱠᱩᱥᱤ ᱠᱟᱫᱟ ᱥᱟᱱᱟᱢ ᱠᱷᱚᱱ ᱡᱟᱹᱥᱛᱤ? ᱣᱮᱥᱮ ᱢᱟ ᱛᱚ ᱦᱟᱨᱮᱠ ᱵᱷᱤᱰᱤᱭᱳ ᱨᱮ ᱱᱩᱭᱟᱜ ᱭᱩᱱᱤᱠᱱᱮᱥ ᱛᱟᱦᱮᱱ ᱠᱟᱱᱟ, ᱟᱨ ᱚᱱᱟ ᱢᱤᱫᱴᱮᱡ ᱭᱩᱱᱤᱠᱱᱮᱥ ᱜᱮ ᱪᱮᱱᱮᱞ ᱨᱮᱱᱟᱜ ᱢᱤᱫᱴᱮᱡ ᱱᱟᱭᱟ ᱜᱨᱳᱛᱷ ᱮ ᱟᱹᱜᱩᱭ ᱛᱟᱦᱮᱱᱟ, ᱥᱟᱱᱛᱷᱟᱞᱤ ᱤᱱᱰᱟᱥᱴᱨᱤ ᱨᱮ ᱢᱤᱫᱴᱮᱡ ᱱᱟᱭᱟ ᱯᱟᱨᱯᱷᱚᱨᱢᱮᱱᱥ ᱮ ᱟᱹᱜᱩᱭ ᱛᱟᱦᱮᱱᱟ᱾ ᱫᱟᱢᱫᱟᱨ ᱮᱠᱴᱤᱝ ᱡᱟᱦᱟᱸ ᱢᱮᱱᱟᱜ ᱛᱟᱭᱟ, ᱫᱟᱢᱫᱟᱨ ᱮᱠᱴᱤᱝ ᱛᱮ ᱡᱟᱦᱟᱸ ᱥᱟᱱᱛᱷᱟᱞᱤ ᱚᱰᱤᱭᱮᱱᱥ ᱢᱮᱱᱟᱜ ᱠᱚ, ᱩᱱᱠᱩᱣᱟᱜ ᱠᱟᱯᱷᱤ ᱡᱟᱹᱥᱛᱤ, ᱢᱚᱛᱞᱚᱵ, ᱤᱯᱷᱮᱠᱴᱮᱰ ᱠᱚ ᱛᱟᱦᱮᱱᱟ, ᱩᱱᱠᱩᱣᱟᱜ ᱫᱤᱢᱟᱜᱽ ᱜᱮ ᱠᱚᱱᱴᱨᱳᱞ ᱛᱟᱦᱮᱱᱟ, ᱩᱱᱠᱩ ᱠᱩᱥᱤ ᱠᱚ ᱦᱚᱪᱚ ᱛᱟᱦᱮᱱᱟ᱾ ᱪᱮᱫᱟᱜ ᱥᱮ ᱢᱤᱫᱴᱮᱡ ᱟᱥᱟ ᱡᱟᱦᱟᱸ ᱯᱷᱤᱞᱢ ᱦᱮᱡ ᱞᱮᱱᱟ ᱜᱟᱛᱮ ᱠᱚ, ᱢᱤᱫᱴᱮᱡ ᱚᱱᱠᱟᱱᱟᱜ ᱯᱷᱤᱞᱢ ᱡᱟᱦᱟᱸ ᱨᱮ ᱩᱱᱤᱭᱟᱜ ᱨᱳᱞ ᱧᱮᱞ ᱛᱮᱜᱮ ᱦᱟᱨᱮᱠ ᱦᱚᱲ, ᱚᱱᱟ ᱢᱟᱛᱚ ᱯᱷᱤᱞᱢ ᱠᱤ ᱫᱩᱱᱤᱭᱟ ᱢᱟᱛᱚ ᱟᱞᱟᱜᱽ ᱪᱤᱡᱽ ᱠᱟᱱᱟ, ᱞᱟᱭᱤᱵᱷ ᱯᱟᱨᱯᱷᱚᱨᱢᱮᱱᱥ ᱡᱟᱦᱟᱸ ᱠᱚᱨᱮ ᱦᱩᱭᱩᱜ ᱛᱟᱦᱮᱱᱟ, ᱚᱸᱰᱮ ᱦᱚᱸ ᱩᱱᱤ ᱠᱚ ᱨᱳᱞ ᱦᱚᱪᱚᱭᱮᱭᱟ᱾ ᱛᱚ ᱠᱟᱯᱷᱤ ᱠᱷᱟᱛᱟᱨᱱᱟᱠ ᱛᱟᱹᱨᱤᱠᱮ ᱛᱮ ᱨᱳᱞ ᱛᱟᱦᱮᱱᱟ, ᱟᱨ ᱮᱠᱫᱚᱢ ᱥᱮᱢ ᱮᱡᱽ ᱤᱴ ᱡᱮᱞᱮᱠᱟ ᱯᱷᱤᱞᱢ ᱨᱮ ᱨᱳᱞ ᱠᱟᱜ, ᱚᱱᱠᱟ ᱜᱮ ᱱᱚᱣᱟ ᱨᱮᱦᱚᱸ ᱩᱱᱤᱭᱟᱜ ᱨᱳᱞ ᱵᱚᱱ ᱧᱮᱞ ᱧᱟᱢ ᱠᱟᱜ ᱛᱟᱭᱟ᱾ ᱣᱮᱞ ᱜᱟᱛᱮ ᱠᱚ, ᱛᱤᱦᱤᱧᱟᱜ ᱱᱚᱣᱟ ᱵᱷᱤᱰᱤᱭᱳ ᱨᱮᱫᱚ ᱡᱟᱫᱟ ᱠᱩᱪ ᱵᱟᱝ ᱰᱤᱥᱠᱟᱥ ᱠᱟᱛᱮ, ᱡᱟᱫᱟ ᱟᱯᱮᱭᱟᱜ ᱴᱟᱭᱤᱢ ᱵᱟᱝ ᱦᱟᱛᱟᱣ ᱠᱟᱛᱮ, ᱯᱷᱟᱭᱱᱟᱞᱤ ᱢᱤᱫᱴᱮᱡ ᱜᱮ ᱢᱮᱥᱮᱡᱽ ᱦᱤᱡᱩᱜ ᱠᱟᱱᱟ ᱵᱟᱨ ᱵᱟᱨ ᱠᱤ ᱰᱟᱜᱟᱨ ᱴᱩᱰᱩ ᱫᱤᱫᱤᱭᱟᱜ ᱫᱚ ᱵᱟᱯᱞᱟ ᱦᱩᱭ ᱪᱩᱠᱟᱹᱣ ᱠᱟᱱᱟ᱾ ᱟᱨ ᱥᱟᱹᱨᱤ ᱠᱟᱛᱷᱟ ᱠᱟᱱ ᱜᱮᱭᱟ, ᱟᱯᱮ ᱯᱮ ᱧᱮᱞ ᱪᱩᱠᱟᱹᱣ ᱠᱟᱜᱼᱟ ᱟᱭᱢᱟ ᱜᱟᱱ ᱵᱷᱤᱰᱤᱭᱳ ᱠᱞᱤᱯ᱾ ᱣᱮᱞ, ᱛᱤᱦᱤᱧᱟᱜ ᱱᱚᱣᱟ ᱵᱷᱤᱰᱤᱭᱳ ᱚᱠᱟ ᱠᱷᱚᱱ ᱯᱮ ᱧᱮᱞᱮᱫ ᱛᱟᱵᱚᱱᱟ, ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱯᱮ ᱞᱟᱹᱭ ᱛᱟᱵᱚᱱᱟ᱾ ᱟᱵᱚᱣᱟᱜ ᱟᱯᱱᱟᱨᱟᱜ ᱪᱮᱱᱮᱞ ᱨᱟᱡᱮᱥ ᱥᱚᱨᱮᱱ ᱚᱯᱷᱤᱥᱤᱭᱟᱞ ᱭᱩᱴᱩᱵᱽ ᱪᱮᱱᱮᱞ ᱵᱟᱯᱮ ᱥᱟᱵᱥᱠᱨᱟᱭᱤᱵ ᱠᱟᱜ ᱭᱟᱨ, ᱡᱚᱞᱫᱤ ᱥᱟᱵᱥᱠᱨᱟᱭᱤᱵ ᱛᱟᱵᱚᱱ ᱯᱮ, ᱪᱮᱫᱟᱜ ᱥᱮ ᱱᱚᱰᱮ ᱟᱭᱢᱟ ᱜᱟᱱ ᱤᱱᱯᱷᱚᱨᱢᱮᱴᱤᱵᱷ ᱵᱷᱤᱰᱤᱭᱳ ᱪᱮᱱᱮᱞ ᱨᱮ ᱯᱟᱲᱟᱣ ᱠᱟᱱᱟ, ᱧᱮᱞ ᱛᱟᱵᱚᱱ ᱯᱮ ᱟᱨ ᱵᱩᱡᱷᱟᱹᱣ ᱛᱟᱵᱚᱱ ᱯᱮ, ᱵᱟᱲᱟᱭ ᱨᱮᱱᱟᱜ ᱠᱳᱥᱤᱥ ᱛᱟᱵᱚᱱ ᱯᱮ᱾ ᱣᱮᱞ ᱜᱟᱛᱮ ᱠᱚ, ᱡᱚᱦᱟᱨ᱾